ᱡᱚᱦᱟᱨ ᱜᱮ᱾ ᱛᱮᱦᱮᱧᱟᱜ ᱟᱨ ᱢᱤᱫᱴᱟᱝ ᱵᱷᱤᱰᱤᱭᱳ ᱨᱮ ᱥᱟᱱᱟᱢ ᱠᱚᱜᱮᱧ ᱥᱟᱹᱜᱩᱱ ᱫᱟᱨᱟᱢ ᱠᱮᱫ ᱯᱮᱭᱟ᱾ ᱛᱚ ᱛᱮᱦᱮᱧᱟᱜ ᱵᱷᱤᱰᱤᱭᱳ ᱨᱮᱫᱚ ᱵᱚᱱ ᱥᱮᱬᱟᱭᱟ ᱛᱚᱱᱚᱨ ᱯᱟᱹᱨᱤᱥ ᱚᱠᱟ ᱵᱚ ᱢᱮᱛᱟᱜᱼᱟ᱾ ᱪᱚᱞᱚ ᱛᱚᱵᱮ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚᱱᱚᱨ ᱚᱠᱟ ᱠᱚ ᱢᱮᱛᱟᱜᱼᱟ? ᱛᱚᱱᱚᱨ ᱫᱚ ᱱᱚᱜᱼᱚᱭ ᱧᱮᱞ ᱛᱟᱵᱚᱱ ᱱᱚᱰᱮ ᱡᱟᱦᱟᱸᱧ ᱚᱞ ᱟᱠᱟᱫ ᱛᱟᱵᱚᱱᱟ, ᱛᱚᱱᱚᱨ ᱯᱟᱹᱨᱤᱥ ᱫᱚ ᱱᱚᱣᱟ ᱠᱚ ᱢᱮᱛᱟᱜᱼᱟ, ᱡᱟᱦᱟᱸ ᱟᱹᱲᱟᱹ ᱛᱮ ᱟᱭᱟᱛ ᱨᱮᱭᱟᱜ ᱠᱟᱱᱣᱟ ᱟᱨ ᱜᱩᱱᱩᱱ ᱯᱟᱹᱨᱤᱥ ᱟᱹᱲᱟᱹ ᱨᱮᱭᱟᱜ ᱜᱩᱱ, ᱫᱷᱚᱨᱚᱢ, ᱪᱟᱨᱤᱛ ᱟᱨ ᱚᱠᱛᱚ ᱮᱢᱟᱱ ᱯᱷᱚᱴᱮᱞᱚᱜᱼᱟ, ᱚᱱᱠᱟᱱ ᱟᱹᱲᱟᱹ ᱫᱚ ᱛᱚᱱᱚᱨ ᱯᱟᱹᱨᱤᱥ ᱟᱹᱲᱟᱹ ᱵᱚ ᱢᱮᱛᱟᱜ ᱠᱟᱱᱟ᱾ ᱟᱨ ᱢᱤᱫ ᱫᱷᱟᱣ ᱱᱚᱣᱟ ᱜᱤᱧ ᱟᱸᱡᱚᱢ ᱟᱵᱚᱱ ᱠᱟᱱ ᱛᱟᱵᱚᱱᱟ, ᱡᱟᱦᱟᱸ ᱟᱹᱲᱟᱹ ᱛᱮ ᱟᱭᱟᱛ ᱨᱮᱭᱟᱜ ᱠᱟᱱᱣᱟ ᱟᱨ ᱜᱩᱱᱩᱱ ᱯᱟᱹᱨᱤᱥ ᱟᱹᱲᱟᱹ ᱨᱮᱭᱟᱜ ᱜᱩᱱ, ᱫᱷᱚᱨᱚᱢ, ᱪᱟᱨᱤᱛ ᱟᱨ ᱚᱠᱛᱚ ᱮᱢᱟᱱ ᱮ ᱯᱷᱚᱴᱮᱞᱟ ᱥᱮ ᱯᱷᱚᱴᱮᱞᱚᱜᱼᱟ, ᱚᱱᱠᱟᱱ ᱟᱹᱲᱟᱹ ᱫᱚ ᱛᱚᱱᱚᱨ ᱯᱟᱹᱨᱤᱥ ᱟᱹᱲᱟᱹ ᱵᱚ ᱢᱮᱛᱟᱜ ᱠᱟᱱᱟ᱾ ᱱᱚᱰᱮ ᱫᱟᱠᱟᱨᱤᱧ ᱮᱢ ᱠᱟᱜ ᱛᱟᱵᱚᱱᱟ, ᱧᱮᱞ ᱛᱟᱵᱚᱱ ᱯᱮ᱾ ᱡᱮᱢᱚᱱᱮ ᱢᱮᱱ ᱮᱫᱟ, ᱯᱳᱭᱞᱳ ᱨᱮ ᱢᱮᱱᱟᱜᱼᱟ, ᱞᱚᱜᱚᱱ ᱦᱤᱡᱩᱜ ᱢᱮ᱾ ᱛᱟᱨᱯᱚᱨᱮ ᱵᱟᱹᱭ ᱵᱟᱹᱭ ᱛᱮ ᱛᱟᱲᱟᱢ ᱢᱮ᱾ ᱫᱟᱜ ᱨᱮᱸᱡᱮ ᱨᱮᱸᱡᱮ ᱞᱮᱸᱜᱮᱱ ᱠᱟᱱᱟ᱾ ᱠᱮᱱᱮᱞ ᱫᱟᱜ ᱞᱮᱜᱮᱢ ᱞᱮᱜᱮᱢ ᱟᱹᱛᱩᱜ ᱠᱟᱱᱟ᱾ ᱵᱤᱨ ᱜᱟᱰᱟ ᱧᱮᱞᱛᱮ ᱨᱤᱴᱟᱹᱢ ᱯᱟᱹᱴᱤᱧ ᱫᱟᱹᱲ ᱮᱫᱟ᱾ ᱤᱱᱟᱹ ᱯᱚᱨᱮ 6 ᱱᱚᱢᱵᱚᱨ ᱠᱩᱠᱞᱤ ᱨᱮ, 6 ᱱᱚᱢᱵᱚᱨ ᱤᱭᱟᱹ ᱨᱮ ᱢᱮᱱᱟᱜᱼᱟ, ᱯᱷᱟᱹᱜᱩᱱ ᱵᱚᱸᱜᱟ ᱫᱚ ᱦᱤᱸᱥᱤᱫ ᱦᱤᱸᱥᱤᱫ ᱮ ᱦᱚᱭᱟ᱾ ᱧᱮᱞ ᱛᱟᱵᱚᱱ ᱯᱮ, ᱛᱚᱱᱚᱨ, ᱦᱮᱸ ᱥᱮ? ᱱᱚᱰᱮ ᱫᱟᱭᱠᱟ ᱫᱚᱵᱚᱱ ᱧᱮᱞ ᱠᱮᱫ ᱜᱮᱭᱟ, ᱢᱮᱱᱠᱷᱟᱱ ᱯᱳᱭᱞᱳ ᱨᱤᱧ ᱵᱩᱡᱷᱟᱹᱣ ᱠᱟᱯᱮ ᱞᱮᱜᱮ ᱡᱮ ᱛᱚᱱᱚᱨ, ᱛᱚᱱᱚᱨ ᱱᱤᱭᱮ ᱢᱤᱫ ᱵᱟᱨ ᱠᱟᱛᱷᱟ᱾ ᱡᱮ ᱵᱟᱝᱢᱟ ᱛᱚᱱᱚᱲ ᱫᱚ ᱚᱠᱟ ᱟᱹᱲᱟᱹ ᱛᱮ ᱟᱹᱭᱟᱹᱛ ᱨᱮᱭᱟᱜ ᱠᱟᱱᱣᱟ ᱟᱨ ᱜᱩᱱᱩᱱ ᱯᱟᱹᱨᱤᱥ ᱟᱹᱲᱟᱹ ᱠᱚ ᱨᱮᱭᱟᱜ ᱫᱟᱲᱮ ᱛᱮᱫ ᱟᱨ ᱥᱟᱰᱮ ᱛᱮᱫ, ᱚᱠᱛᱚ ᱵᱟᱝᱠᱷᱟᱱ ᱴᱷᱟᱶ ᱮᱢᱟᱱ ᱨᱮᱭᱟᱜ ᱜᱩᱱ ᱫᱷᱚᱨᱚᱢ ᱪᱟᱨᱤᱛᱟᱠ ᱛᱚᱲ ᱮ ᱯᱷᱚᱴᱮᱞᱚᱜᱼᱟ, ᱚᱱᱠᱟᱱ ᱟᱹᱲᱟᱹ ᱫᱚ ᱛᱚᱱᱚᱲ ᱯᱟᱹᱨᱤᱥ ᱟᱹᱲᱟᱹ ᱵᱚ ᱢᱮᱛᱟᱜ ᱠᱟᱱᱟ᱾ ᱛᱟᱦᱚᱞᱮ ᱱᱚᱜᱼᱚᱭ ᱡᱮ ᱫᱟᱭᱠᱟ ᱨᱮᱵᱚᱱ ᱧᱮᱞ ᱠᱮᱫ, ᱡᱟᱦᱟᱸ ᱵᱚᱱ ᱯᱟᱲᱦᱟᱣ ᱟᱸᱡᱚᱢᱟᱫ ᱯᱮᱭᱟᱹᱧ ᱡᱮ ᱯᱳᱭᱞᱳ ᱨᱮ ᱞᱚᱜᱚᱱ ᱦᱤᱡᱩᱜ ᱢᱮ, ᱵᱟᱹᱭ ᱵᱟᱹᱭ ᱛᱮ ᱛᱟᱲᱟᱢ ᱢᱮ, ᱫᱟᱜ ᱨᱮᱸᱡᱮ ᱨᱮᱸᱡᱮ ᱞᱮᱸᱜᱮᱱ ᱠᱟᱱᱟ, ᱠᱮᱱᱮᱞ ᱫᱟᱜ ᱞᱮᱜᱮᱢ ᱞᱮᱜᱮᱢ ᱟᱹᱛᱩᱜ ᱠᱟᱱᱟ᱾ ᱤᱱᱟᱹ ᱯᱚᱨᱮ ᱢᱮᱱᱟᱜᱼᱟ, ᱵᱤᱨ ᱜᱟᱰᱟ ᱧᱮᱞᱛᱮ ᱨᱤᱴᱟᱹ ᱯᱟᱴᱤᱧ ᱫᱟᱹᱲ ᱮᱫᱟ, ᱟᱨ ᱯᱷᱟᱹᱜᱩᱱ ᱵᱚᱸᱜᱟ ᱫᱚ ᱦᱤᱸᱥᱤᱫ ᱦᱤᱸᱥᱤᱫ ᱮ ᱦᱚᱭᱟ᱾ ᱟᱫᱚ ᱱᱚᱣᱟ ᱠᱚ ᱟᱹᱭᱟᱹᱛ ᱨᱮ ᱛᱩᱱᱠᱷᱤ ᱞᱮᱠᱷᱟᱱ ᱧᱮᱞᱚᱜᱼᱟ ᱡᱮ ᱠᱟᱱᱣᱟ ᱟᱨ ᱜᱩᱱᱩᱱ ᱯᱟᱹᱨᱤᱥ ᱟᱹᱲᱟᱹ ᱨᱮᱭᱟᱜ ᱪᱟᱨᱤᱛ ᱟᱨ ᱜᱩᱱ ᱫᱷᱚᱨᱚᱢ ᱛᱮᱫ ᱯᱟᱥᱱᱟᱣ ᱞᱟᱹᱜᱤᱫ ᱟᱹᱲᱟᱹ ᱞᱟᱜᱟᱛ ᱟᱠᱟᱱᱟ᱾ ᱡᱮᱞᱮᱠᱟ ᱯᱳᱭᱞᱳ ᱨᱮ ᱧᱮᱞ ᱛᱟᱵᱚᱱ ᱯᱮ, ᱯᱳᱭᱞᱳ ᱟᱹᱭᱟᱹᱛ ᱨᱮᱭᱟᱜ ᱨᱮ ᱢᱮᱱᱟᱜᱼᱟ ᱞᱚᱜᱚᱱ ᱫᱚ᱾ ᱱᱚᱜᱼᱚᱭ ᱡᱮ ᱯᱳᱭᱞᱳ ᱟᱹᱭᱟᱹᱛ ᱨᱮ ᱢᱮᱱᱟᱜᱼᱟ ᱡᱟᱦᱟᱸ, ᱦᱮᱸ ᱥᱮ, ᱟᱫᱚ ᱱᱚᱜᱼᱚᱭ ᱡᱟᱦᱟᱸ ᱯᱳᱭᱞᱳ ᱟᱹᱭᱟᱹᱛ ᱨᱮ ᱢᱮᱱᱟᱜᱼᱟ ᱞᱚᱜᱚᱱ, ᱞᱚᱜᱚᱱ, ᱱᱚᱣᱟ ᱞᱚᱜᱚᱱ ᱫᱚ ᱦᱤᱡᱩᱜ ᱨᱮᱭᱟᱜ ᱪᱟᱨᱤᱛ ᱮ ᱯᱷᱚᱸᱰᱟ ᱯᱟᱥᱱᱟᱣ ᱟᱠᱟᱫᱟ᱾ ᱦᱳᱭ ᱥᱮ, ᱱᱚᱣᱟ ᱞᱚᱜᱚᱱ ᱫᱚ ᱦᱤᱡᱩᱜ ᱨᱮᱭᱟᱜ ᱪᱟᱨᱤᱛ ᱮ ᱯᱟᱥᱱᱟᱣ ᱟᱠᱟᱫᱟ᱾ ᱢᱮᱱᱢᱟ ᱱᱚᱰᱮ ᱫᱚ, ᱛᱟᱦᱚᱞᱮ ᱢᱮᱱ ᱜᱟᱱᱚᱜᱼᱟ ᱱᱚᱰᱮ ᱫᱚ ᱞᱚᱜᱚᱱ ᱟᱹᱲᱟᱹ ᱫᱚ ᱛᱚᱱᱚᱲ ᱟᱹᱲᱟᱹ ᱠᱟᱱᱟ᱾ ᱚᱱᱠᱟᱜᱮ ᱵᱟᱹᱭ ᱵᱟᱹᱭ ᱛᱮ, ᱵᱟᱹᱭ ᱵᱟᱹᱭ ᱛᱮ, ᱟᱨ ᱢᱮᱱᱟᱜᱼᱟ ᱨᱮᱸᱡᱮ ᱨᱮᱸᱡᱮ, ᱞᱮᱜᱮᱢ ᱞᱮᱜᱮᱢ, ᱟᱨ ᱨᱤᱴᱟᱹᱢ ᱯᱟᱴ ᱦᱤᱸᱥᱤᱫ ᱦᱤᱸᱥᱤᱫ᱾ ᱱᱚᱣᱟ ᱟᱹᱲᱟᱹ ᱠᱚᱫᱚ ᱠᱟᱱᱣᱟ ᱨᱮᱭᱟᱜ ᱪᱟᱨᱤᱛ ᱠᱚ ᱯᱷᱚᱴᱮᱞ ᱮᱫᱟ᱾ ᱚᱱᱟᱛᱮ ᱱᱚᱣᱟ ᱠᱚ ᱟᱹᱲᱟᱹ ᱫᱚ ᱛᱚᱱᱚᱲ ᱯᱟᱹᱨᱤᱥ ᱟᱹᱲᱟᱹ ᱵᱚ ᱢᱮᱛᱟᱜ ᱠᱟᱱᱟ᱾ ᱮᱸᱰᱮᱠᱷᱟᱱ ᱢᱟ ᱛᱚᱵᱮ ᱛᱚᱱᱚᱲ ᱯᱟᱹᱨᱤᱥ ᱟᱹᱲᱟᱹ ᱫᱚᱵᱚᱱ ᱵᱟᱲᱟᱭ ᱛᱮᱵᱟᱜ ᱧᱟᱢ ᱠᱮᱫ ᱛᱟᱵᱚᱱᱟ᱾ ᱤᱱᱟᱹ ᱯᱚᱨᱮᱨ ᱵᱷᱤᱰᱤᱭᱳ ᱨᱮᱵᱚᱱ ᱪᱟᱞᱟᱜᱼᱟ᱾ ᱤᱱᱟᱹ ᱯᱚᱨᱮᱨ ᱤᱭᱟᱹ ᱨᱮ᱾ ᱢᱟ ᱛᱚᱵᱮ ᱱᱤᱛᱚᱝ ᱫᱚᱵᱚᱱ ᱧᱮᱞᱟ ᱛᱚᱱᱚᱝ ᱯᱟᱹᱨᱤᱥ ᱟᱹᱲᱟᱹ᱾ ᱱᱤᱭᱟᱹ ᱢᱟᱲᱟᱝ ᱵᱚᱱ ᱧᱮᱞ ᱠᱮᱫᱟ ᱛᱚᱱᱚᱲ, ᱟᱨ ᱱᱚᱣᱟ ᱫᱚ ᱛᱚᱱᱚᱝ ᱯᱟᱹᱨᱤᱥ᱾ ᱛᱟᱦᱚᱞᱮ ᱛᱚᱱᱚᱝ ᱯᱟᱹᱨᱤᱥ ᱚᱠᱟ ᱵᱚ ᱢᱮᱛᱟᱜ ᱠᱟᱱᱟ? ᱧᱮᱞ ᱛᱟᱵᱚᱱ ᱯᱮ, ᱛᱚᱱᱚᱝ ᱯᱟᱹᱨᱤᱥ᱾ ᱛᱚᱱᱚᱝ ᱫᱚ ᱱᱚᱣᱟ ᱵᱚᱱ ᱢᱮᱛᱟᱜ ᱠᱟᱱᱟ ᱛᱚᱱᱚᱝ ᱯᱟᱹᱨᱤᱥ ᱟᱹᱲᱟᱹ ᱚᱠᱟ ᱵᱚ ᱢᱮᱛᱟᱜ ᱠᱟᱱᱟ? ᱛᱚᱱᱚᱝ ᱯᱟᱹᱨᱤᱥ ᱟᱹᱲᱟᱹ ᱫᱚ ᱡᱟᱦᱟᱸ ᱟᱹᱲᱟᱹ ᱵᱟᱨᱭᱟ ᱵᱟᱝᱠᱷᱟᱱ ᱥᱟᱸᱜᱮ ᱜᱚᱴᱟᱝ ᱟᱹᱲᱟᱹ ᱟᱹᱭᱟᱹᱛ, ᱵᱷᱟᱵᱽ ᱟᱹᱭᱟᱹᱛ ᱵᱟᱝᱠᱷᱟᱱ ᱠᱟᱛᱷᱟ ᱠᱚ ᱛᱚᱸᱜᱮ ᱠᱟᱛᱮᱫ ᱟᱹᱭᱟᱹᱛ ᱥᱚᱜᱚᱲ ᱥᱟᱺᱦᱤᱡ ᱮ ᱵᱮᱱᱟᱣᱟ, ᱚᱱᱮ ᱚᱱᱠᱟᱱ ᱛᱚᱸᱜᱮ ᱟᱹᱲᱟᱹ ᱜᱮ ᱛᱚᱱᱚᱲ ᱯᱟᱹᱨᱤᱥ ᱟᱹᱲᱟᱹ ᱵᱚ ᱢᱮᱛᱟᱜ ᱠᱟᱱᱟ᱾ ᱱᱚᱣᱟ ᱜᱮ ᱟᱨ ᱢᱤᱫ ᱫᱷᱟᱣ ᱤᱧ ᱟᱸᱡᱚᱢ ᱟᱵᱚᱱ ᱠᱟᱱ ᱛᱟᱵᱚᱱᱟ ᱡᱮ ᱛᱚᱱᱚᱝ ᱯᱟᱹᱨᱤᱥ ᱟᱹᱲᱟᱹ ᱫᱚ ᱱᱚᱣᱟ ᱵᱚ ᱢᱮᱛᱟᱜ ᱠᱟᱱᱟ, ᱡᱟᱦᱟᱸ ᱟᱹᱲᱟᱹ ᱵᱟᱨᱭᱟ ᱵᱟᱝᱠᱷᱟᱱ ᱥᱟᱸᱜᱮ ᱜᱚᱴᱟᱝ ᱟᱹᱲᱟᱹ ᱟᱹᱭᱟᱹᱛ, ᱵᱷᱟᱵᱽ ᱟᱹᱭᱟᱹᱛ ᱵᱟᱝᱠᱷᱟᱱ ᱠᱟᱛᱷᱟ ᱠᱚ ᱛᱚᱸᱜᱮ ᱠᱟᱛᱮᱫ ᱟᱹᱭᱟᱹᱛ ᱥᱚᱜᱚᱲ ᱥᱟᱺᱦᱤᱡ ᱮ ᱵᱮᱱᱟᱣᱟ, ᱚᱱᱮ ᱚᱱᱠᱟᱱ ᱛᱚᱸᱜᱮ ᱟᱱ ᱜᱮ ᱥᱮ ᱛᱚᱸᱜᱮ ᱟᱱ ᱟᱹᱲᱟᱹ ᱜᱮ ᱛᱚᱱᱚᱝ ᱯᱟᱹᱨᱤᱥ ᱟᱹᱲᱟᱹ ᱵᱚ ᱢᱮᱛᱟᱜ ᱠᱟᱱᱟ᱾ ᱛᱟᱦᱞᱮ ᱛᱚᱱᱚᱝ ᱯᱟᱹᱨᱤᱥ ᱟᱹᱲᱟᱹ ᱫᱚ ᱱᱚᱝᱠᱟᱱᱟᱜ ᱦᱚᱸᱵᱚᱱ ᱵᱩᱡᱷᱟᱹᱣ ᱫᱟᱲᱮᱭᱟᱜᱼᱟ᱾ ᱚᱱᱟ ᱱᱤᱭᱮ ᱢᱤᱫ ᱵᱟᱨ ᱠᱟᱛᱷᱟᱧ ᱞᱟᱹᱭ ᱟᱵᱚᱱ ᱠᱟᱱ ᱛᱟᱵᱚᱱᱟ, ᱧᱮᱞ ᱛᱟᱵᱚᱱ ᱯᱮ ᱡᱮ ᱛᱚᱱᱚᱝ ᱯᱟᱹᱨᱤᱥ ᱟᱹᱲᱟᱹ ᱨᱮᱫᱚ ᱱᱚᱝᱠᱟᱱᱟᱜ ᱠᱚ ᱯᱷᱚᱴᱮᱞᱚᱜᱼᱟ, ᱟᱨ, ᱟᱨ ᱵᱟᱝᱠᱷᱟᱱ, ᱵᱟᱝᱠᱷᱟᱱ, ᱢᱮᱱᱠᱷᱟᱱ ᱟᱫᱚ ᱟᱨᱦᱚᱸ ᱠᱷᱟᱹᱡᱩᱜ ᱠᱷᱮᱱᱮᱠ ᱮᱱᱦᱚᱸ ᱚᱱᱟᱛᱮ ᱠᱷᱟᱱ ᱯᱟᱪᱮᱫ ᱛᱟᱦᱞᱮ, ᱦᱚᱸᱜᱼᱚ ᱱᱚᱝᱠᱟᱱ ᱟᱹᱲᱟᱹ ᱠᱚ᱾ ᱦᱚᱸᱜᱼᱚ ᱱᱚᱝᱠᱟᱱ ᱟᱹᱲᱟᱹ ᱠᱚᱫᱚ ᱮᱴᱟᱜ ᱮᱴᱟᱜ ᱟᱹᱲᱟᱹ ᱠᱚ ᱛᱚᱸᱜᱮ ᱨᱮᱭᱟᱜ ᱠᱟᱛᱷᱟ ᱠᱚ ᱯᱷᱚᱴᱮᱞᱟ᱾ ᱚᱱᱟᱛᱮ ᱱᱚᱣᱟ ᱟᱹᱲᱟᱹ ᱨᱮ ᱞᱟᱜᱟᱛ ᱠᱟᱛᱮ ᱵᱚ ᱧᱮᱞ ᱞᱮᱜᱮ᱾ ᱦᱚᱸᱜᱼᱚ ᱱᱚᱰᱮ ᱡᱮᱢᱚᱱ ᱫᱟᱭᱠᱟᱨᱤᱧ ᱮᱢ ᱟᱠᱟᱫ ᱛᱟᱵᱚᱱᱟ᱾ ᱫᱟᱭᱠᱟ ᱨᱮ ᱢᱮᱱᱟᱜᱼᱟ, ᱯᱳᱭᱞᱳ ᱨᱮ ᱢᱮᱱᱟᱜᱼᱟ, ᱥᱟᱶᱟ ᱟᱨ ᱥᱟᱨᱦᱟᱣ ᱵᱟᱨ ᱵᱚᱭᱦᱟ ᱠᱟᱱᱟ ᱠᱤᱱ᱾ ᱟᱨ ᱡᱚᱢ ᱠᱷᱚᱡ ᱮ ᱫᱟᱜᱟ, ᱮᱱᱦᱚᱸ ᱛᱤᱨᱭᱳ ᱥᱟᱰᱮᱭᱟ᱾ ᱦᱚᱲ ᱫᱚᱭ ᱨᱮᱸᱜᱮᱡ ᱨᱮᱦᱚᱸ ᱢᱚᱱᱮ ᱫᱚ ᱵᱟᱝ᱾ ᱚᱞᱚᱜ ᱢᱮ ᱵᱟᱝᱠᱷᱟᱱ ᱠᱟᱹᱢᱤ ᱢᱮ᱾ ᱦᱳᱭ ᱥᱮ᱾ ᱟᱫᱚ ᱱᱚᱜᱼᱚᱭ ᱡᱮ ᱱᱚᱣᱟ ᱫᱟᱭᱠᱟ ᱵᱚᱱ ᱧᱮᱞ ᱠᱮᱫᱟ, ᱚᱱᱟᱜᱮ ᱱᱤᱛᱚᱜ ᱫᱚ ᱱᱚᱣᱟ ᱠᱚ ᱟᱹᱭᱟᱹᱛ ᱨᱮ ᱛᱚᱞᱟᱥ ᱠᱟᱛᱮ ᱧᱮᱞ ᱦᱩᱭᱩᱜᱼᱟ, ᱚᱠᱟ ᱫᱚ ᱛᱚᱱᱚᱝ ᱯᱟᱹᱨᱤᱥ ᱟᱹᱲᱟᱹ ᱠᱟᱱᱟ ᱟᱨ ᱚᱱᱟ ᱫᱚ ᱪᱮᱫᱟᱜ ᱜᱮ ᱵᱟᱝ ᱛᱚᱱᱚᱝ ᱯᱟᱹᱨᱤᱥ ᱦᱩᱭᱮᱱᱟ, ᱚᱱᱟ ᱦᱚᱸᱵᱚ ᱥᱮᱬᱟᱭᱟ᱾ ᱧᱮᱞ ᱯᱮ, ᱯᱳᱭᱞᱳ ᱨᱮ ᱢᱮᱱ ᱠᱮᱫᱟ, ᱥᱟᱶᱟ ᱟᱨ ᱥᱟᱨᱦᱟᱣ ᱵᱟᱨ ᱵᱚᱭᱦᱟ ᱟᱹᱠᱤᱱ, ᱵᱟᱨ ᱵᱚᱭᱦᱟ ᱟᱹᱠᱤᱱ᱾ ᱟᱫᱚ ᱱᱚᱣᱟ ᱟᱹᱭᱟᱹᱛ ᱨᱮ ᱵᱟᱨᱭᱟ ᱧᱩᱱᱩᱢ, ᱵᱟᱨᱭᱟ ᱧᱩᱛᱩᱢ ᱛᱟᱞᱟᱛᱮ ᱧᱩᱛᱩᱢ ᱠᱤᱱ ᱛᱚᱸᱜᱮ ᱞᱟᱹᱜᱤᱫ ᱟᱨ ᱟᱹᱲᱟᱹ ᱞᱟᱜᱟᱛ ᱟᱠᱟᱱᱟ᱾ ᱚᱱᱟ ᱧᱩᱛᱩᱢ ᱛᱚᱸᱜᱮ ᱞᱟᱹᱜᱤᱫ ᱟᱨ ᱟᱹᱲᱟᱹ ᱞᱟᱜᱟᱛ ᱟᱠᱟᱱᱟ᱾ ᱟᱫᱚ ᱮᱱᱠᱷᱟᱱ ᱚᱱᱟ ᱟᱨ ᱫᱚ ᱱᱚᱰᱮ ᱵᱟᱨᱭᱟ ᱧᱩᱛᱩᱢ ᱛᱚᱸᱜᱮ ᱠᱟᱛᱮ ᱟᱹᱭᱟᱹᱛ ᱨᱮᱭᱟᱜ ᱡᱚᱛᱷᱟᱛ ᱵᱷᱟᱵᱽ ᱮ ᱯᱷᱚᱴᱮᱞ ᱟᱠᱟᱫᱟ᱾ ᱚᱱᱟᱛᱮ ᱱᱚᱣᱟ ᱟᱨ ᱫᱚ ᱛᱚᱱᱚᱝ ᱯᱟᱹᱨᱤᱥ ᱟᱹᱲᱟᱹ ᱠᱟᱱᱟ᱾ ᱤᱱᱟᱹ ᱯᱚᱨᱮ ᱢᱮᱱᱟᱜᱼᱟ, 2 ᱨᱮ ᱢᱮᱱᱟᱜᱼᱟ, ᱡᱷᱚᱢ ᱡᱷᱚᱢᱮ ᱫᱟᱜᱟ ᱮᱱᱦᱚᱸ ᱛᱤᱨᱭᱳ ᱥᱟᱰᱮᱭᱟ᱾ ᱱᱚᱰᱮ ᱦᱚᱸ, ᱱᱚᱣᱟ ᱟᱹᱭᱟᱹᱛ ᱨᱮᱦᱚᱸ ᱡᱷᱚᱢ ᱡᱷᱚᱢ ᱮ ᱫᱟᱜᱟ ᱟᱨ ᱛᱤᱨᱭᱳ ᱥᱟᱰᱮᱭᱟ᱾ ᱡᱷᱚᱢ ᱡᱷᱚᱢᱮ ᱫᱟᱜᱟ ᱟᱨ ᱛᱤᱨᱭᱳ ᱥᱟᱰᱮᱭᱟ᱾ ᱱᱚᱣᱟ ᱠᱤᱱ ᱵᱟᱨᱭᱟ ᱠᱟᱛᱷᱟ, ᱱᱚᱣᱟ ᱠᱤᱱ ᱵᱟᱨᱭᱟ ᱠᱟᱛᱷᱟ ᱮᱱᱦᱚᱸ ᱟᱹᱲᱟᱹᱛᱮ ᱡᱚᱲᱟᱣ ᱛᱚᱸᱜᱮ ᱟᱠᱟᱫᱟ᱾ ᱱᱚᱣᱟ ᱠᱤᱱ ᱠᱟᱛᱷᱟ ᱮᱱᱦᱚᱸ ᱟᱹᱲᱟᱹᱛᱮ ᱡᱚᱲᱟᱣ ᱛᱚᱸᱜᱮ ᱟᱠᱟᱫ ᱠᱤᱱᱟ, ᱦᱮᱸ, ᱡᱚᱲᱟᱣ ᱟᱠᱟᱫ ᱠᱤᱱᱟ᱾ ᱟᱫᱚ ᱚᱱᱮ ᱚᱱᱠᱟᱱ ᱟᱹᱭᱟᱹᱛ ᱨᱮᱭᱟᱜ ᱯᱩᱨᱟᱹ ᱢᱮᱱᱮᱛ ᱯᱷᱚᱴᱮᱞ ᱟᱠᱟᱱᱟ᱾ ᱚᱱᱟᱛᱮ ᱱᱚᱣᱟ ᱮᱱᱦᱚᱸ ᱫᱚ ᱛᱚᱱᱚᱝ ᱯᱟᱹᱨᱤᱥ ᱟᱹᱲᱟᱹ ᱵᱚ ᱢᱮᱛᱟᱜ ᱠᱟᱱᱟ᱾ ᱤᱱᱟᱹ ᱯᱚᱨᱮ ᱢᱮᱱᱟᱜᱼᱟ, ᱦᱚᱲ ᱫᱚᱭ ᱨᱮᱸᱜᱮᱡ ᱜᱮᱭᱟ, ᱢᱮᱱᱠᱷᱟᱱ ᱢᱚᱱᱮ ᱫᱚ ᱵᱟᱝ᱾ ᱟᱫᱚ ᱱᱚᱜᱼᱚᱭ ᱡᱮ ᱦᱚᱲ ᱫᱚᱭ ᱨᱮᱸᱜᱮᱡ ᱜᱮᱭᱟ, ᱢᱚᱱᱮ ᱫᱚ ᱵᱟᱝ, ᱱᱚᱣᱟ ᱟᱹᱭᱟᱹᱛ ᱨᱮ ᱦᱚᱲ ᱜᱮ ᱨᱮᱸᱜᱮᱡ ᱜᱮᱭᱟ ᱠᱟᱛᱷᱟ ᱛᱮ ᱢᱤᱫᱴᱟᱝ ᱵᱷᱟᱵᱽ ᱮ ᱯᱷᱚᱴᱮᱞ ᱮᱫᱟ᱾ ᱟᱨ ᱢᱚᱱᱮ ᱫᱚ ᱵᱟᱝ, ᱢᱚᱱᱮ ᱫᱚ ᱵᱟᱝ ᱠᱟᱛᱷᱟ ᱛᱮᱫᱚ ᱟᱨ ᱢᱤᱫᱴᱟᱝ ᱟᱹᱭᱟᱹᱭ ᱮ ᱥᱟᱵ ᱨᱟᱠᱟᱵ ᱮᱫᱟ᱾ ᱮᱱᱦᱚᱸ ᱱᱚᱰᱮ ᱱᱚᱣᱟ ᱠᱤᱱ ᱵᱟᱨᱭᱟ ᱠᱟᱛᱷᱟ ᱢᱮᱱᱠᱷᱟᱱ ᱟᱹᱲᱟᱹᱛᱮ ᱛᱚᱸᱜᱮ ᱟᱠᱟᱫ ᱠᱤᱱᱟ᱾ ᱟᱹᱭᱟᱹᱛ ᱨᱮᱭᱟᱜ ᱡᱚᱛᱷᱟᱛ ᱢᱮᱱᱮᱛ ᱮ ᱯᱷᱚᱴᱮᱞ ᱮᱫᱟ᱾ ᱚᱱᱟᱛᱮ ᱢᱮᱱᱠᱷᱟᱱ ᱫᱚ ᱛᱚᱱᱚᱝ ᱯᱟᱹᱨᱤᱥ ᱟᱹᱲᱟᱹ ᱠᱟᱱᱟ᱾ ᱚᱱᱠᱟᱜᱮ ᱯᱩᱱᱟᱜ ᱫᱟᱭᱠᱟ ᱨᱮ ᱢᱮᱱᱟᱜᱼᱟ, ᱚᱞᱚᱜ ᱢᱮ ᱵᱟᱝᱠᱷᱟᱱ ᱠᱟᱹᱢᱤ ᱢᱮ᱾ ᱟᱫᱚ ᱱᱚᱜᱼᱚᱭ ᱡᱮ ᱚᱞᱚᱜ ᱢᱮ ᱵᱟᱝᱠᱷᱟᱱ ᱠᱟᱹᱢᱤ ᱢᱮ, ᱱᱚᱣᱟ ᱟᱹᱭᱟᱹᱛ ᱨᱮ ᱚᱞᱚᱜ ᱢᱮ ᱟᱨ ᱵᱟᱝᱠᱷᱟᱱ, ᱚᱞᱚᱜ ᱢᱮ ᱟᱨ ᱠᱟᱹᱢᱤ ᱢᱮ, ᱱᱚᱣᱟ ᱚᱞᱚᱜ ᱢᱮ ᱟᱨ ᱠᱟᱹᱢᱤ ᱢᱮ, ᱱᱚᱣᱟ ᱠᱤᱱ ᱵᱟᱨᱭᱟ ᱠᱟᱛᱷᱟ ᱢᱮᱱᱟᱜᱼᱟ᱾ ᱟᱫᱚ ᱱᱚᱣᱟ ᱠᱤᱱ ᱠᱟᱛᱷᱟ ᱵᱟᱝᱠᱷᱟᱱ ᱟᱹᱲᱟᱹ ᱛᱮᱭ ᱛᱚᱸᱜᱮ ᱢᱤᱫ ᱠᱟᱫᱟ᱾ ᱱᱚᱣᱟ ᱵᱟᱨᱭᱟ ᱟᱭᱟᱛ, ᱚᱞᱚᱜ ᱢᱮ ᱟᱨ ᱠᱟᱹᱢᱤ ᱢᱮ, ᱱᱚᱣᱟ ᱵᱟᱨᱭᱟ ᱟᱭᱟᱛ ᱫᱚ ᱢᱮᱱᱠᱷᱟᱱ ᱚᱱᱮ ᱡᱟᱦᱟᱸ ᱫᱟᱜᱽ ᱵᱚᱱ ᱧᱮᱞ ᱧᱟᱢᱮᱫ ᱜᱮᱭᱟ, ᱱᱚᱰᱮ ᱫᱟᱜᱽ ᱢᱮᱱᱟᱜᱼᱟ, ᱢᱮᱱᱠᱷᱟᱱ ᱟᱭᱟᱛ ᱛᱮᱭ ᱛᱚᱞ ᱢᱤᱫ ᱠᱟᱫ ᱠᱤᱱᱟ, ᱛᱚᱸᱜᱮ ᱢᱤᱫ ᱠᱟᱫ ᱠᱤᱱᱟ᱾ ᱢᱤᱫᱴᱟᱝ ᱥᱚᱜᱚᱲ ᱨᱚᱲ ᱦᱩᱭᱮᱱᱟ᱾ ᱚᱱᱟ ᱦᱚᱛᱮᱡ ᱛᱮ ᱱᱚᱣᱟ ᱵᱟᱝᱠᱷᱟᱱ ᱫᱚ ᱛᱚᱱᱚᱲ ᱯᱟᱹᱨᱤᱥ ᱟᱹᱲᱟᱹ ᱵᱚ ᱢᱮᱛᱟᱜ ᱠᱟᱱᱟ᱾